ᱥᱟᱱᱟᱢ ᱠᱚᱜᱮ ᱥᱟᱹᱜᱩᱱ ᱡᱚᱦᱟᱨ ᱵᱟᱫᱚᱞ ᱦᱟᱸᱥᱫᱟ ᱤᱭᱩᱴᱩᱵᱽ ᱪᱮᱱᱮᱞ ᱨᱮ᱾ ᱧᱮᱞ ᱧᱮᱞ ᱛᱮᱜᱮ ᱥᱤᱞᱫᱟᱹ ᱫᱤᱥᱚᱢ ᱯᱟᱴᱟᱵᱤᱸᱫᱷᱟᱹ ᱯᱚᱨᱚᱵᱽ ᱥᱮᱴᱮᱨ ᱦᱮᱡ ᱮᱱᱟ᱾ ᱥᱟᱱᱟᱢ ᱠᱚᱜᱮ ᱱᱮᱣᱛᱟ ᱛᱟᱦᱮᱸᱭᱮᱱᱟ᱾ 24 ᱛᱟᱹᱨᱤᱠᱷ ᱫᱚ ᱥᱮᱛᱟᱜ ᱠᱷᱚᱱᱟᱜ ᱵᱚᱸᱜᱟ ᱵᱩᱨᱩ ᱠᱚ ᱦᱩᱭᱩᱜᱼᱟ᱾ 25 ᱛᱟᱹᱨᱤᱠᱷ ᱫᱚ ᱫᱮᱥ ᱫᱤᱥᱚᱢ ᱠᱷᱚᱱᱟᱜ ᱫᱚᱢᱮᱞ ᱫᱚᱢᱮᱞ ᱨᱤᱡᱟᱨᱵᱷ ᱜᱟᱹᱰᱤ ᱠᱚ ᱵᱚᱞᱚᱱᱟ᱾ ᱢᱤᱫ ᱧᱤᱫᱟᱹ ᱮᱱᱮᱡ ᱥᱮᱨᱮᱧ ᱦᱩᱭᱩᱜᱼᱟ᱾ 26 ᱛᱟᱹᱨᱤᱠᱷ ᱫᱚ ᱥᱩᱨ ᱥᱩᱯᱩᱨ ᱠᱚᱨᱮᱱ ᱦᱚᱲ ᱠᱚᱠᱚ ᱦᱤᱡᱩᱜᱼᱟ ᱯᱟᱴᱟᱵᱤᱸᱫᱷᱟᱹ ᱴᱟᱺᱰᱤ᱾ ᱟᱨ ᱯᱚᱨᱚᱵᱽ ᱮᱱᱮᱡ ᱠᱚ ᱦᱩᱭᱩᱜᱼᱟ᱾ ᱟᱨ ᱥᱤᱸᱜᱟᱹᱲ ᱵᱮᱲᱟ ᱫᱚ ᱥᱤᱞᱫᱟᱹ ᱫᱤᱥᱚᱢ ᱠᱷᱮᱨᱣᱟᱞ ᱜᱟᱶᱛᱟᱣᱟᱜ ᱥᱟᱹᱦᱤ ᱡᱩᱦᱤᱛᱮ ᱵᱟᱝᱜᱤ ᱟᱥᱲᱟ ᱥᱤᱸᱜᱟᱹᱲ ᱚᱠᱛᱚ ᱧᱤᱫᱟᱹ 10:30 ᱠᱷᱚᱱᱟᱜ ᱯᱟᱴᱟᱵᱤᱸᱫᱷᱟᱹ ᱜᱟᱭᱟᱱ ᱴᱟᱺᱰᱤ ᱨᱮ ᱡᱟᱱᱟᱢ ᱟᱭᱳ ᱛᱤᱧ ᱴᱩᱣᱟᱹᱨ ᱞᱮᱱᱟ, ᱵᱟᱵᱟ ᱫᱩᱞᱟᱹᱲ ᱛᱤᱧ ᱚᱵᱷᱟᱵ ᱞᱮᱱᱟ᱾ ᱟᱭᱳ ᱵᱟᱵᱟ ᱟᱨ ᱥᱚᱦᱟᱜᱽ ᱡᱷᱚᱛᱚ ᱪᱟᱞ ᱟᱹᱫᱤᱧᱟᱭ ᱤᱧᱤᱡ ᱵᱚᱸᱜᱟ ᱦᱟᱛᱚᱢ᱾ ᱤᱧ ᱠᱩᱥᱤ ᱨᱟᱹᱥᱠᱟᱹ ᱞᱟᱹᱜᱤᱫ ᱵᱟᱹᱱᱤᱡ ᱟᱹᱫᱤᱧᱟᱭ ᱥᱚᱱᱟ ᱪᱟᱛᱚᱢ᱾ ᱪᱮᱫ ᱪᱚᱭ ᱟᱹᱲᱤᱥᱮᱱᱛᱮ ᱦᱟᱛᱚᱢ, ᱪᱮᱫ ᱪᱚᱭ ᱠᱟᱹᱦᱤᱥᱮᱱᱛᱮ ᱨᱟᱹᱯᱩᱫ ᱠᱮᱫᱟᱭ ᱤᱧᱟᱜ ᱥᱚᱱᱟ ᱪᱟᱛᱚᱢ, ᱤᱧᱤᱡ ᱵᱚᱸᱜᱟ ᱦᱟᱛᱚᱢ᱾ ᱱᱚᱣᱟ ᱫᱚ ᱯᱟᱴᱟᱵᱤᱸᱫᱷᱟᱹ ᱜᱟᱭᱟᱱ ᱴᱟᱺᱰᱤ ᱨᱮ ᱱᱚᱣᱟ ᱡᱟᱛᱨᱟ ᱫᱚ ᱦᱩᱭᱩᱜᱼᱟ᱾ ᱡᱟᱣ ᱫᱤᱱ ᱞᱮᱠᱟᱜᱮ ᱱᱤᱭᱟᱹ ᱫᱷᱟᱣ ᱦᱚᱸ ᱯᱟᱴᱟᱵᱤᱸᱫᱷᱟᱹ ᱴᱟᱺᱰᱤ ᱨᱮ ᱫᱚᱠᱟᱱ ᱞᱮ ᱤᱫᱤᱭᱮᱫᱟ᱾ ᱟᱞᱮᱭᱟᱜ ᱫᱚᱠᱟᱱᱟᱜ ᱧᱩᱛᱩᱢ ᱫᱚ ᱦᱩᱭᱩᱜ ᱠᱟᱱᱟ ᱦᱟᱸᱥ ᱦᱟᱸᱥᱤᱞ ᱯᱷᱟᱥᱴ ᱯᱷᱩᱰ ᱫᱚᱠᱟᱱ᱾ ᱟᱨ ᱟᱞᱮᱭᱟᱜ ᱫᱚᱠᱟᱱ ᱨᱮᱱᱟᱜ ᱱᱟᱢᱵᱟᱨ ᱫᱚ ᱦᱩᱭᱩᱜ ᱠᱟᱱᱟ 12᱾ ᱢᱟ ᱮᱱᱠᱷᱟᱱ ᱥᱟᱱᱟᱢ ᱧᱮᱧᱮᱞᱤᱭᱟᱹ ᱯᱮᱲᱟ ᱠᱚ ᱡᱟᱦᱟᱸᱭ ᱯᱟᱴᱟᱵᱤᱸᱫᱷᱟᱹ ᱯᱮ ᱦᱤᱡᱩᱜᱼᱟ, ᱟᱞᱮᱭᱟᱜ ᱫᱚᱠᱟᱱ ᱨᱮᱱᱟᱜ ᱞᱟᱹᱰᱩ ᱠᱚᱫᱚ ᱡᱚᱢ ᱛᱚᱨᱟᱭ ᱯᱮ᱾ ᱚᱠᱟ ᱞᱮᱠᱟ ᱥᱤᱵᱤᱞᱟ ᱡᱚᱢ ᱠᱟᱛᱮ ᱱᱚᱣᱟ ᱵᱟᱫᱚᱞ ᱦᱟᱸᱥᱫᱟ ᱤᱭᱩᱴᱩᱵᱽ ᱪᱮᱱᱮᱞ ᱨᱮ ᱠᱚᱢᱮᱱᱴ ᱛᱟᱵᱚᱱ ᱯᱮ᱾ ᱢᱟ ᱮᱱᱠᱷᱟᱱ ᱯᱟᱴᱟᱵᱤᱸᱫᱷᱟᱹ ᱵᱟᱵᱚᱫ ᱛᱮ ᱢᱤᱫᱴᱟᱝ ᱯᱚᱨᱚᱵᱽ ᱥᱮᱨᱮᱧ ᱤᱧ ᱚᱞ ᱟᱠᱟᱫᱟ᱾ ᱟᱫᱚ ᱚᱠᱟ ᱞᱮᱠᱟ ᱦᱩᱭ ᱟᱠᱟᱱ ᱛᱤᱧᱟᱹ, ᱚᱱᱟᱜᱮ ᱥᱮᱨᱮᱧ ᱠᱟᱛᱮ ᱤᱧ ᱟᱸᱡᱚᱢ ᱟᱯᱮᱭᱟ᱾ ᱫᱟᱸᱥᱟᱭ ᱪᱟᱸᱫᱚ ᱯᱟᱨᱚᱢᱮᱱᱟ, ᱥᱚᱦᱨᱟᱭ ᱪᱟᱸᱫᱚ ᱥᱮᱴᱮᱨᱮᱱᱟ᱾ ᱥᱤᱞᱫᱟᱹ ᱫᱤᱥᱚᱢ ᱯᱟᱴᱟᱵᱤᱸᱫᱷᱟᱹ, ᱯᱟᱛᱟ ᱪᱷᱟᱛᱟ ᱫᱚ ᱦᱳᱭᱳ᱾ ᱵᱤᱦᱟᱨ ᱵᱮᱝᱜᱚᱞ ᱟᱥᱟᱢ ᱩᱲᱤᱥᱥᱟ ᱠᱷᱚᱱ ᱠᱷᱮᱨᱣᱟᱞ ᱵᱚᱭᱦᱟ ᱦᱚᱲ ᱠᱚ ᱦᱤᱡᱩᱜᱼᱟ᱾ ᱯᱟᱴᱟᱵᱤᱸᱫᱷᱟᱹ ᱯᱟᱛᱟ ᱪᱷᱟᱛᱟ ᱫᱚ ᱛᱩᱢᱫᱟᱜ ᱴᱟᱢᱟᱠ ᱨᱩ ᱥᱟᱰᱮ ᱛᱮ ᱟᱸᱫᱳᱲ ᱠᱚᱜ ᱫᱚ᱾ ᱠᱚᱲᱟ ᱠᱩᱲᱤ ᱠᱚ ᱫᱚᱢᱮᱞ ᱫᱚᱢᱮᱞ ᱠᱚ ᱮᱱᱮᱡ ᱥᱮᱨᱮᱧ ᱫᱚ᱾ ᱦᱚᱲ ᱠᱚ ᱴᱷᱮᱞᱟ ᱴᱷᱤᱞᱤ ᱫᱚᱠᱟᱱ ᱛᱷᱟᱨᱮ ᱛᱷᱟᱨᱮ᱾ ᱯᱚᱛᱚᱵ ᱯᱩᱛᱷᱤ ᱫᱚᱠᱟᱱ ᱞᱩᱢᱟᱹᱝ ᱥᱟᱹᱲᱤ ᱯᱟᱹᱧᱪᱤ ᱫᱷᱩᱛᱤ ᱫᱚ᱾ ᱯᱟᱴᱟᱵᱤᱸᱫᱷᱟᱹ ᱯᱚᱨᱚᱵᱽ ᱥᱟᱱᱛᱟᱞ ᱠᱚᱣᱟᱜ ᱜᱚᱨᱚᱵᱽ᱾ ᱩᱛᱛᱚᱨ ᱠᱷᱚᱱ ᱪᱚ ᱫᱚᱠᱠᱷᱤᱱ ᱠᱷᱚᱱ ᱪᱚ ᱯᱩᱨᱵᱚ ᱠᱷᱚᱱ ᱪᱚ ᱯᱚᱥᱪᱤᱢ ᱠᱷᱚᱱ ᱪᱚ ᱜᱩᱨᱞᱟᱹᱣᱟᱛᱮᱫ ᱟᱨᱮᱞ ᱢᱮᱥᱟ ᱫᱟᱜ ᱫᱚᱭ ᱡᱟᱹᱲᱤ ᱠᱮᱫ᱾ ᱜᱟᱛᱮ ᱜᱟᱛᱮ ᱞᱮ ᱪᱟᱯᱟᱰᱟᱭᱮᱱ, ᱪᱤᱠᱟᱹ ᱛᱮᱫᱚᱞᱮ ᱧᱟᱯᱟᱢ ᱨᱩᱣᱟᱹᱲᱟ? ᱜᱟᱛᱮ ᱜᱟᱛᱮ ᱞᱮ ᱪᱟᱯᱟᱰᱟᱭᱮᱱ, ᱪᱤᱠᱟᱹ ᱛᱮᱫᱚᱞᱮ ᱧᱟᱯᱟᱢ ᱨᱩᱣᱟᱹᱲᱟ᱾ ᱱᱚᱣᱟ ᱥᱮᱨᱮᱧ ᱥᱟᱶᱛᱮ ᱨᱟᱦᱟ ᱜᱟᱱ ᱞᱮᱱᱟ ᱥᱮ ᱵᱟᱝ ᱵᱟᱹᱧ ᱵᱩᱡᱷᱟᱹᱣ ᱞᱮᱜᱼᱟ᱾ ᱱᱚᱣᱟ ᱫᱚ ᱤᱧᱟᱹᱜ ᱚᱞ ᱜᱮ᱾ ᱡᱩᱫᱤ ᱱᱚᱣᱟ ᱠᱚᱨᱮ ᱵᱷᱩᱞ ᱦᱩᱭ ᱟᱠᱟᱱ ᱛᱤᱧᱟᱹ, ᱮᱱᱠᱷᱟᱱ ᱯᱮ ᱤᱠᱟᱹ ᱠᱤᱧᱟ᱾ ᱟᱨ ᱱᱚᱣᱟ ᱥᱮᱨᱮᱧ ᱡᱩᱫᱤ ᱯᱮ ᱠᱩᱥᱤᱭᱟᱫᱟ, ᱮᱱᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱠᱚ ᱧᱟᱢ ᱞᱟᱹᱜᱤᱫ ᱛᱮ ᱵᱟᱫᱚᱞ ᱦᱟᱸᱥᱫᱟ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱫᱚᱦᱲᱟ ᱛᱮ ᱥᱟᱱᱟᱢ ᱠᱚ ᱱᱮᱣᱛᱟ ᱛᱟᱦᱮᱸᱭᱮᱱᱟ ᱯᱟᱴᱟᱵᱤᱸᱫᱷᱟᱹ ᱯᱚᱨᱚᱵᱽ ᱨᱮ᱾ ᱥᱟᱱᱟᱢ ᱠᱚᱜᱮ ᱟᱨ ᱢᱤᱫ ᱫᱷᱟᱣ ᱫᱚᱦᱲᱟ ᱛᱮ ᱥᱟᱹᱜᱩᱱ ᱡᱚᱦᱟᱨ᱾